ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱛᱤᱱᱟᱹᱜ ᱨᱳᱢᱟᱱᱴᱤᱠ, ᱛᱤᱱᱟᱹᱜ ᱫᱚᱨᱫᱽᱱᱟᱠ, ᱛᱤᱱᱟᱹᱜ ᱢᱳᱴᱤᱵᱷᱮᱥᱚᱱ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ᱾ ᱚᱱᱮ ᱠᱚ ᱢᱮᱱ ᱞᱮᱠᱟ, ᱫᱩᱞᱟᱹᱲ ᱫᱚ ᱪᱮᱫ ᱠᱟᱱᱟ, ᱚᱠᱚᱭ ᱦᱚᱸ ᱵᱟᱠᱚ ᱵᱟᱲᱟᱭ, ᱡᱟᱦᱟᱸᱭ ᱫᱩᱞᱟᱹᱲ ᱠᱟᱫᱟ ᱩᱱᱤ ᱜᱮ ᱵᱟᱲᱟᱭ ᱠᱟᱫᱟ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮᱱᱟᱜ ᱥᱮᱨᱮᱧ ᱧᱩᱛᱩᱢ ᱫᱚ ᱱᱤᱭᱟᱹ ᱠᱚ ᱫᱚᱦᱚ ᱠᱟᱫᱟ, ᱡᱤᱣᱤ ᱫᱚ ᱦᱚᱸ ᱵᱟᱝ ᱥᱟᱱᱟᱧ ᱠᱟᱱᱟ᱾ ᱪᱮᱫᱟᱜ ᱥᱮ ᱜᱟᱛᱮ ᱠᱚ, ᱫᱩᱞᱟᱹᱲ ᱚᱱᱠᱟᱱ ᱪᱤᱡᱽ ᱠᱟᱱᱟ ᱥᱟᱹᱨᱤ ᱥᱟᱹᱨᱤ ᱜᱮ, ᱡᱟᱦᱟᱸᱭ ᱫᱩᱞᱟᱹᱲ ᱠᱟᱫᱟ ᱩᱱᱤ ᱜᱮ ᱵᱟᱲᱟᱭᱟ ᱟᱹᱠᱷᱤᱨ ᱫᱩᱞᱟᱹᱲ ᱪᱮᱫ ᱞᱮᱠᱟᱱᱟᱜ ᱠᱟᱱᱟ ᱟᱨ ᱪᱮᱫ ᱦᱟᱞᱚᱛ ᱨᱮᱠᱚ ᱵᱤᱛᱟᱹᱜ ᱠᱟᱱᱟ ᱫᱩᱞᱟᱹᱲ ᱠᱟᱛᱮ, ᱭᱟ ᱯᱷᱤᱨ ᱫᱩᱞᱟᱹᱲ ᱛᱤᱱᱟᱹᱜ ᱱᱟᱯᱟᱭᱟᱜ ᱠᱟᱱᱟ ᱟᱨ ᱛᱤᱱᱟᱹᱜ ᱵᱟᱹᱲᱤᱡᱟᱜ ᱠᱟᱱᱟ, ᱚᱱᱟ ᱫᱚ ᱡᱟᱦᱟᱸᱭ ᱫᱩᱞᱟᱹᱲ ᱨᱮ ᱵᱮᱣᱟᱯᱷᱟ ᱫᱷᱳᱠᱟᱭ ᱧᱟᱢ ᱠᱟᱫᱟ ᱭᱟ ᱯᱷᱤᱨ ᱡᱟᱦᱟᱸᱭ ᱱᱤᱛᱮ ᱫᱩᱞᱟᱹᱲᱮᱫ ᱠᱟᱱᱟ ᱩᱱᱤ ᱜᱮ ᱵᱩᱡᱷᱟᱹᱣ ᱫᱟ᱾ ᱛᱚ ᱯᱞᱤᱡᱽ ᱡᱚᱛᱚ ᱠᱚᱲᱟ ᱠᱩᱲᱤ ᱠᱚ ᱨᱤᱠᱩᱭᱮᱥᱴ ᱛᱟᱦᱮᱸ ᱠᱟᱱᱟ, ᱟᱜᱟᱨ ᱡᱟᱦᱟᱸᱭ ᱥᱟᱛᱮ ᱯᱨᱮᱢ ᱠᱟᱫᱟ, ᱡᱟᱦᱟᱸᱭ ᱥᱟᱛᱮ ᱫᱩᱞᱟᱹᱲ ᱠᱟᱫᱟ, ᱛᱚ ᱯᱞᱤᱡᱽ ᱡᱚᱛᱚ ᱦᱚᱲ ᱜᱮ ᱫᱷᱳᱠᱟ ᱫᱚ ᱟᱞᱚᱯᱮ ᱮᱢ ᱡᱚᱱᱟ, ᱭᱟ ᱯᱷᱤᱨ ᱟᱨ ᱫᱩᱞᱟᱹᱲ ᱦᱚᱸ ᱚᱱᱠᱟ ᱫᱩᱞᱟᱹᱲ ᱯᱮ ᱠᱤ ᱦᱟᱢᱮᱥᱟ ᱡᱤᱵᱚᱱ ᱥᱟᱛᱷᱤ ᱢᱮᱱ ᱠᱟᱛᱮ ᱟᱞᱚᱯᱮ ᱫᱩᱞᱟᱹᱲᱟ, ᱟᱨ ᱵᱟᱝᱠᱷᱟᱱ ᱡᱤᱵᱚᱱ ᱥᱟᱛᱷᱤ ᱢᱮᱱ ᱠᱟᱛᱮ ᱫᱩᱞᱟᱹᱲ ᱯᱮ ᱠᱤ ᱦᱟᱢᱮᱥᱟ ᱛᱤ ᱨᱮᱦᱚᱸ ᱟᱞᱚᱯᱮ ᱵᱟᱯᱟᱜᱚᱜᱼᱟ᱾ ᱟᱨ ᱵᱟᱝᱠᱷᱟᱱ ᱦᱚᱸᱜᱼᱚ ᱱᱤᱭᱟᱹ ᱠᱚ ᱵᱷᱤᱰᱤᱭᱳ ᱨᱮᱠᱚ ᱯᱮ ᱨᱟᱜ ᱦᱚᱢᱚᱨᱟ, ᱟᱨ ᱨᱟᱜ ᱦᱚᱢᱚᱨ ᱦᱚᱢᱚᱨ ᱛᱮ ᱛᱟᱭᱚᱢ ᱛᱮ ᱞᱟᱥᱴ ᱨᱮ ᱯᱩᱨᱟᱹ ᱥᱮᱰ ᱥᱮᱨᱮᱧ ᱯᱮ ᱥᱮᱸᱫᱽᱨᱟ ᱵᱟᱲᱟᱭᱟ ᱟᱨ ᱥᱮᱰ ᱵᱷᱤᱰᱤᱭᱳ ᱠᱚᱯᱮ ᱧᱮᱞ ᱵᱟᱲᱟᱭᱟ, ᱟᱨᱮ ᱫᱩᱞᱟᱹᱲ ᱨᱮ ᱪᱮᱫᱟᱜ ᱫᱷᱳᱠᱟᱧ ᱧᱟᱢ ᱠᱟᱫᱟ, ᱯᱩᱨᱟᱹ ᱢᱳᱴᱤᱵᱷᱮᱥᱚᱱ ᱵᱷᱤᱰᱤᱭᱳ ᱠᱚᱯᱮ ᱧᱮᱞᱟ᱾ ᱛᱚ ᱡᱚᱛᱚ ᱠᱚᱲᱟ ᱠᱷᱚᱡ ᱨᱤᱠᱩᱭᱮᱥᱴ ᱛᱟᱦᱮᱱ ᱠᱟᱱᱟ ᱭᱟ ᱯᱷᱤᱨ ᱠᱩᱲᱤ ᱠᱷᱚᱡ ᱨᱤᱠᱩᱭᱮᱥᱴ ᱛᱟᱦᱮᱱ ᱠᱟᱱᱟ, ᱯᱞᱤᱡᱽ ᱱᱤᱭᱟᱹ ᱠᱚ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱮᱫᱟ ᱠᱤ ᱟᱵᱚᱣᱟᱜ ᱡᱤᱵᱚᱱ ᱥᱩᱫᱷᱟᱹᱨ ᱠᱷᱟᱹᱛᱤᱨ ᱛᱮ, ᱠᱤ ᱫᱩᱞᱟᱹᱲ ᱨᱮ ᱫᱷᱳᱠᱟ ᱪᱮᱫ ᱞᱮᱠᱟ ᱠᱚ ᱧᱟᱢ ᱮᱫᱟ ᱚᱱᱟ ᱠᱷᱟᱹᱛᱤᱨ ᱛᱮ, ᱠᱤ ᱟᱯᱮ ᱦᱚᱸ ᱱᱤᱝᱠᱟᱹ ᱡᱟᱦᱟᱸ ᱥᱮᱫ ᱯᱮ ᱫᱩᱞᱟᱹᱲᱮᱫ ᱠᱟᱱ ᱠᱷᱟᱡ ᱛᱚ ᱯᱞᱤᱡᱽ ᱥᱟᱵᱫᱷᱟᱱ ᱛᱮ ᱛᱟᱦᱮᱱ ᱯᱮ, ᱟᱨ ᱵᱟᱝᱠᱷᱟᱡ ᱫᱚ ᱫᱩᱞᱟᱹᱲ ᱜᱮ ᱟᱞᱚᱯᱮ ᱫᱩᱞᱟᱹᱲᱟ᱾ ᱚᱱᱮ ᱠᱚ ᱢᱮᱱ ᱞᱮᱠᱟ, ᱫᱩᱞᱟᱹᱲ ᱫᱚ ᱟᱹᱰᱤ ᱢᱚᱡᱟᱜ ᱠᱟᱱᱟ, ᱟᱨ ᱵᱟᱝᱠᱷᱟᱡ ᱫᱚ ᱟᱹᱰᱤ ᱵᱟᱹᱲᱤᱡᱟᱜ ᱠᱟᱱᱟ, ᱟᱨ ᱵᱟᱝᱠᱷᱟᱡ ᱫᱚ ᱟᱹᱰᱤ ᱜᱮ ᱡᱤᱱᱫᱜᱤ ᱵᱮᱨᱵᱟᱫᱮᱫ ᱠᱟᱱᱟ᱾ ᱳᱠᱮ, ᱛᱚ ᱱᱤᱭᱟᱹ ᱵᱷᱤᱰᱤᱭᱳ ᱪᱮᱫ ᱞᱮᱠᱟ ᱯᱮ ᱢᱚᱡᱽ ᱠᱷᱟᱡ ᱞᱟᱭᱤᱠ ᱯᱮ, ᱵᱟᱝᱠᱷᱟᱡ ᱰᱤᱥᱞᱟᱭᱤᱠ ᱯᱮ, ᱟᱨ ᱠᱟᱡᱟᱠ ᱯᱮ ᱥᱮᱭᱟᱨᱟ ᱱᱤᱭᱟᱹ ᱵᱷᱤᱰᱤᱭᱳ ᱥᱟᱶᱛᱮ ᱤᱧᱟᱹᱜ ᱵᱷᱤᱰᱤᱭᱳ ᱯᱮ ᱥᱮᱭᱟᱨ ᱛᱟᱵᱚᱱᱟ, ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱱᱤᱭᱟᱹ ᱪᱮᱱᱮᱞ ᱯᱮ ᱧᱮᱞ ᱧᱟᱢᱟ᱾ ᱳᱠᱮ, ᱟᱨ ᱜᱟᱛᱮ ᱠᱚ, ᱱᱤᱭᱟᱹ ᱵᱷᱤᱰᱤᱭᱳ ᱨᱮ ᱢᱮᱱᱮᱡᱟᱨ ᱠᱚ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱤᱭᱩᱡᱽ ᱠᱮᱫᱟ, ᱤᱥᱠᱮ ᱞᱤᱭᱮ ᱥᱚᱨᱤ, ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱟᱹᱭᱠᱟᱹᱣ ᱮᱫᱟ ᱛᱚ ᱯᱞᱤᱡᱽ ᱠᱚᱯᱤᱨᱟᱭᱤᱴ ᱥᱴᱨᱟᱭᱤᱠ ᱮᱢ ᱞᱟᱦᱟᱨᱮ ᱢᱤᱫ ᱫᱷᱟᱣ SMS ᱭᱟ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱠᱟᱛᱟᱢᱟ᱾ Okay, thank you so much. ᱫᱩᱞᱟᱹᱲ ᱨᱮ᱾